ᱦᱮ ᱜᱟᱭᱥ, ᱤᱭᱩᱴᱩᱵᱽ ᱨᱮ ᱠᱟᱹᱢᱤ ᱞᱟᱹᱜᱤᱫ ᱛᱮ ᱪᱮᱫ ᱡᱤᱱᱤᱥ ᱦᱚᱸ ᱵᱟᱝ ᱫᱚᱨᱠᱟᱨᱚᱜ ᱛᱟᱢᱟ᱾ ᱤᱭᱩᱴᱩᱵᱽ ᱨᱮ ᱠᱟᱹᱢᱤ ᱞᱟᱹᱜᱤᱫ ᱛᱮ ᱟᱢᱟᱜ ᱡᱩᱫᱤ ᱤᱪᱪᱷᱟᱹ ᱢᱮᱱᱟᱜ ᱛᱟᱢᱟ ᱥᱮ, ᱛᱟᱦᱚᱞᱮ ᱟᱢ ᱤᱭᱩᱴᱩᱵᱽ ᱯᱞᱟᱴᱯᱷᱚᱨᱢ ᱨᱮ ᱠᱟᱹᱢᱤ ᱫᱟᱲᱮᱭᱟᱜᱼᱟᱢ᱾ ᱱᱚᱰᱮ ᱟᱢ 0 ᱴᱟᱠᱟ ᱛᱮ ᱤᱱᱵᱷᱮᱥᱴ ᱦᱩᱭᱩᱜ ᱛᱟᱢᱟ᱾ ᱟᱢ 0 ᱴᱟᱠᱟ ᱠᱷᱚᱱ ᱤᱭᱩᱴᱩᱵᱽ ᱯᱞᱟᱴᱯᱷᱚᱨᱢ ᱥᱴᱟᱨᱴ ᱢᱮ᱾ ᱧᱮᱞ ᱢᱮ, ᱟᱹᱰᱤ ᱟᱭᱢᱟ ᱦᱚᱲ ᱞᱟᱹᱭᱟᱠᱚ ᱱᱤᱛᱚᱜ ᱠᱚ ᱤᱭᱩᱴᱩᱵᱽ ᱠᱚᱢᱯᱤᱴᱤᱥᱮᱱ ᱢᱟᱨᱠᱮᱴ ᱠᱟᱱᱟ, ᱠᱚᱢᱯᱤᱴᱤᱥᱮᱱ ᱢᱟᱨᱠᱮᱴ ᱨᱮ ᱟᱢ ᱡᱷᱚᱛᱚ ᱜᱮ ᱠᱤᱨᱤᱧ ᱛᱮ ᱞᱟᱜᱟᱣ ᱟᱢᱟ᱾ ᱧᱮᱞ ᱢᱮ, ᱟᱢ ᱴᱷᱮᱱ ᱡᱩᱫᱤ ᱱᱤᱛᱚᱜ ᱯᱩᱭᱥᱟᱹ ᱵᱟᱹᱱᱩᱜᱼᱟ, ᱛᱟᱦᱚᱞᱮ ᱟᱢ ᱠᱤ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱵᱟᱝ ᱜᱮᱢ ᱵᱮᱱᱟᱣᱟ? ᱚᱠᱟ ᱢᱮᱱᱟᱜ ᱛᱟᱢᱟ, ᱚᱱᱟ ᱞᱤᱭᱟᱹ ᱜᱮ ᱵᱷᱤᱰᱤᱭᱳ ᱠᱚᱨᱟᱣ ᱢᱮ ᱟᱨ ᱚᱱᱟ ᱞᱤᱭᱟᱹ ᱜᱮ ᱛᱟᱲᱟᱢ ᱢᱮ᱾ ᱧᱮᱞ ᱢᱮ, ᱤᱧ ᱟᱯᱮᱧ ᱥᱟᱡᱮᱥᱴ ᱯᱮᱭᱟ, ᱟᱯᱮ ᱡᱩᱫᱤ ᱱᱤᱛᱚᱜ ᱱᱟᱣᱟ ᱛᱮ ᱤᱭᱩᱴᱩᱵᱽ ᱯᱞᱟᱴᱯᱷᱚᱨᱢ ᱨᱮ ᱦᱮᱡ ᱟᱠᱟᱱᱟ ᱯᱮ, ᱠᱳᱱᱳ ᱴᱟᱠᱟ ᱤᱱᱠᱟᱢ ᱵᱟᱹᱱᱩᱜ ᱛᱟᱯᱮᱭᱟ, ᱤᱭᱩᱴᱩᱵᱽ ᱯᱞᱟᱴᱯᱷᱚᱨᱢ ᱨᱮ ᱡᱩᱫᱤ ᱟᱯᱮ ᱥᱮᱬᱟ ᱥᱮᱬᱟ ᱛᱮ, ᱢᱟᱱᱮ, ᱱᱚᱰᱮ ᱡᱩᱫᱤ ᱟᱯᱮ ᱢᱤᱫᱴᱤᱡ ᱥᱴᱮᱱᱰ ᱚᱰᱟᱨ ᱟᱯᱮ, ᱠᱤᱝᱵᱟ ᱱᱚᱰᱮ ᱢᱤᱫᱴᱤᱡ ᱯᱚᱨᱫᱟ ᱚᱰᱟᱨ ᱟᱯᱮ, ᱠᱤᱝᱵᱟ ᱱᱚᱰᱮ ᱡᱩᱫᱤ ᱟᱢ ᱢᱟᱭᱤᱠ ᱯᱮ ᱚᱰᱟᱨᱟ, ᱠᱤᱝᱵᱟ ᱡᱩᱫᱤ ᱟᱯᱮ ᱞᱟᱭᱤᱴ ᱨᱮᱱᱟᱜ ᱤᱭᱟᱹ ᱠᱚ ᱚᱰᱟᱨ ᱟᱯᱮ, ᱚᱱᱟ ᱥᱚᱵ ᱡᱩᱫᱤ ᱚᱰᱟᱨ ᱟᱯᱮ ᱥᱮ, ᱟᱯᱮ ᱟᱹᱰᱤᱜᱟᱱ ᱯᱩᱭᱥᱟᱹ ᱜᱮ ᱞᱟᱜᱟᱜ ᱛᱟᱯᱮᱭᱟ᱾ ᱟᱨ ᱚᱱᱟ ᱠᱷᱟᱹᱛᱤᱨ ᱛᱮ ᱟᱯᱮᱧ ᱞᱟᱹᱭ ᱟᱯᱮᱭᱟ, ᱟᱯᱮ ᱡᱩᱫᱤ ᱤᱱᱟᱹ ᱠᱚ ᱠᱤᱨᱤᱧ ᱨᱮᱱᱟᱜ ᱦᱚᱸ ᱡᱩᱫᱤ ᱥᱟᱢᱚᱨᱛᱷᱚ ᱵᱟᱹᱱᱩᱜ ᱛᱟᱯᱮᱭᱟ ᱥᱮ, ᱛᱟᱦᱚᱞᱮ ᱟᱯᱮ ᱤᱱᱟᱹ ᱠᱚ ᱟᱞᱚᱯᱮ ᱠᱤᱨᱤᱧᱟ᱾ ᱟᱯᱮ ᱢᱤᱫᱴᱤᱡ ᱢᱳᱵᱟᱭᱤᱞ ᱫᱟᱨᱟᱭ ᱛᱮᱜᱮ ᱢᱤᱫᱴᱤᱡ ᱵᱷᱟᱹᱜᱤ ᱨᱮ ᱵᱷᱤᱰᱤᱭᱳ ᱢᱤᱫᱴᱤᱡ ᱵᱮᱱᱟᱜᱼᱟ᱾ ᱛᱚ ᱧᱮᱞ ᱯᱮ, ᱟᱯᱮ ᱥᱚᱵ ᱥᱚᱢᱚᱭ ᱚᱱᱟ ᱪᱤᱱᱛᱟᱹᱭᱟᱯᱮ, ᱤᱭᱩᱴᱩᱵᱽ ᱠᱷᱚᱱ ᱮᱠᱷᱚᱱ 1 ᱴᱟᱠᱟ ᱦᱚᱸ ᱟᱹᱣᱨᱤᱧ ᱤᱱᱠᱟᱢᱟ, ᱟᱨ ᱱᱚᱰᱮ ᱤᱭᱩᱴᱩᱵᱽ ᱨᱮ ᱩᱱᱟᱹᱜ ᱴᱟᱠᱟᱧ ᱤᱱᱵᱷᱮᱥᱴᱟ, ᱚᱱᱟ ᱯᱩᱭᱥᱟᱹ ᱤᱱᱠᱟᱢ ᱫᱟᱲᱮᱭᱟᱜ ᱟᱹᱧ ᱥᱮ ᱵᱟᱝᱟ? ᱛᱚᱵᱮ ᱟᱯᱮ ᱤᱧ ᱚᱱᱟᱧ ᱥᱟᱡᱮᱥᱴ ᱯᱮᱭᱟ, ᱵᱟᱹᱭ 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 ᱛᱮ ᱚᱱᱟ ᱠᱚᱫᱚ ᱠᱤᱨᱤᱧ ᱟᱯᱮ᱾ ᱛᱚᱵᱮ ᱟᱯᱮ ᱴᱷᱮᱱ ᱱᱤᱛᱚᱜ ᱚᱠᱟ ᱢᱮᱱᱟᱜᱼᱟ? ᱟᱯᱮ ᱴᱷᱮᱱ ᱱᱤᱛᱚᱜ ᱡᱩᱫᱤ ᱢᱳᱵᱟᱭᱤᱞ ᱢᱮᱱᱟᱜᱼᱟ ᱥᱮ, ᱢᱳᱵᱟᱭᱤᱞ ᱛᱮ ᱵᱷᱤᱰᱤᱭᱳ ᱠᱚᱨᱟᱣ ᱯᱮ᱾ ᱟᱨ ᱡᱩᱫᱤ ᱢᱳᱵᱟᱭᱤᱞ ᱵᱟᱹᱱᱩᱜᱼᱟ, ᱛᱚ ᱵᱷᱤᱰᱤᱭᱳ ᱠᱚᱨᱟᱣ ᱞᱟᱹᱜᱤᱫ ᱛᱮ ᱟᱢ ᱢᱤᱫᱴᱤᱡ ᱢᱳᱵᱟᱭᱤᱞ ᱫᱚ ᱞᱟᱜᱟᱣ ᱟᱢ ᱜᱮᱭᱟ᱾ ᱟᱢ ᱡᱟᱦᱟᱸ ᱞᱮᱠᱟᱛᱮ ᱮᱴᱟᱜ ᱦᱚᱲᱟᱜ ᱢᱳᱵᱟᱭᱤᱞ ᱛᱮᱦᱚᱸ ᱵᱷᱤᱰᱤᱭᱳᱢ ᱠᱚᱨᱟᱣ ᱫᱟᱲᱮᱭᱟᱜᱼᱟ ᱟᱨ ᱩᱱᱤ ᱮᱢ ᱠᱟᱜ ᱛᱟᱭ ᱦᱩᱭᱩᱜ ᱛᱟᱢᱟ, ᱟᱨ ᱵᱟᱝᱠᱷᱟᱱ ᱫᱚ ᱟᱢ ᱱᱤᱡᱮᱛᱮ ᱢᱳᱵᱟᱭᱤᱞ ᱱᱤᱡᱚᱥᱥᱚ ᱦᱟᱛᱟᱣ ᱦᱩᱭᱩᱜ ᱛᱟᱢᱟ᱾ ᱟᱨ ᱱᱤᱡᱚᱥᱥᱚ ᱢᱳᱵᱟᱭᱤᱞ ᱦᱟᱛᱟᱣ ᱠᱟᱛᱮ ᱟᱢ ᱱᱚᱰᱮ ᱵᱷᱤᱰᱤᱭᱳ ᱵᱮᱱᱟᱣ ᱦᱩᱭᱩᱜ ᱛᱟᱢᱟ᱾ ᱧᱮᱞ ᱢᱮ, ᱡᱷᱚᱛᱚ ᱮᱴᱟᱜ ᱦᱚᱲᱟᱜ ᱢᱳᱵᱟᱭᱤᱞ ᱫᱤᱭᱮ ᱫᱚ ᱟᱢ ᱵᱮᱥᱤ ᱫᱤᱱ ᱦᱚᱭᱛᱳ ᱤᱭᱩᱴᱩᱵᱽ ᱯᱞᱟᱴᱯᱷᱚᱨᱢ ᱨᱮ ᱴᱤᱠᱟᱹᱣ ᱫᱚ ᱵᱟᱢ ᱫᱟᱲᱮᱭᱟᱜᱼᱟ᱾ ᱪᱮᱫᱟᱜ ᱤᱧ ᱞᱟᱹᱭᱫᱟ, ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱵᱮᱱᱟᱣ ᱞᱟᱹᱜᱤᱫ ᱛᱮ ᱟᱢ ᱮᱵᱷᱨᱤᱰᱮ ᱢᱤᱫᱴᱤᱝ ᱵᱟ ᱢᱤᱫᱴᱤᱝ ᱵᱷᱤᱰᱤᱭᱳ ᱠᱤᱝᱵᱟ ᱥᱚᱯᱛᱟᱦᱚ ᱨᱮ ᱢᱤᱫᱴᱤᱝ ᱵᱟ ᱢᱤᱫᱴᱤᱝ ᱵᱷᱤᱰᱤᱭᱳ ᱟᱯᱞᱳᱰ ᱦᱩᱭᱩᱜ ᱛᱟᱢᱟ᱾ ᱛᱚ ᱟᱯᱞᱳᱰ ᱞᱟᱹᱜᱤᱫ ᱛᱮ ᱮᱴᱟᱜ ᱦᱚᱲ ᱛᱤᱨᱮ ᱢᱳᱵᱟᱭᱤᱞ ᱮᱢᱟᱢᱟ ᱵᱟᱭ ᱮᱢᱟᱢᱟ, ᱩᱱᱤᱭᱟᱜ ᱪᱮᱛᱟᱱ ᱨᱮ ᱵᱮᱥᱤ ᱰᱤᱯᱮᱱᱰ ᱞᱮᱠᱷᱟᱱ ᱵᱟᱝ ᱫᱟᱲᱮᱭᱟᱜᱼᱟ᱾ ᱚᱱᱟ ᱠᱷᱟᱹᱛᱤᱨ ᱛᱮ ᱞᱟᱹᱭ ᱟᱯᱮ, ᱢᱤᱫᱴᱤᱝ ᱢᱳᱵᱟᱭᱤᱞ ᱠᱤᱨᱤᱧ ᱨᱮᱱᱟᱜ ᱯᱩᱭᱥᱟᱹ ᱫᱚ ᱡᱟᱦᱟᱸ ᱞᱮᱠᱟᱛᱮ ᱡᱚᱜᱟᱲ ᱟᱯᱮ, ᱵᱮᱥ᱾ ᱛᱟᱨᱯᱚᱨ ᱟᱫᱚ ᱮᱵᱷᱨᱤᱰᱮ ᱢᱤᱫᱴᱤᱝ ᱠᱟᱛᱮ ᱵᱷᱤᱰᱤᱭᱳ ᱵᱮᱱᱟᱣ ᱥᱮ, ᱪᱮᱫ ᱜᱮᱢ ᱨᱤᱞᱮᱴᱮᱰ ᱵᱷᱤᱰᱤᱭᱳ ᱵᱮᱱᱟᱣ ᱫᱟᱯᱮ, ᱚᱱᱠᱟᱱ ᱨᱤᱞᱮᱴᱮᱰ ᱵᱷᱤᱰᱤᱭᱳ ᱜᱮ ᱢᱤᱫᱴᱤᱝ ᱠᱟᱛᱮ ᱵᱮᱱᱟᱣ ᱯᱮ᱾ ᱟᱯᱮ ᱡᱩᱫᱤ ᱢᱟᱱᱮ ᱢᱤᱭᱩᱡᱤᱠ ᱨᱤᱞᱮᱴᱮᱰ ᱡᱩᱫᱤ ᱵᱷᱤᱰᱤᱭᱳ ᱵᱮᱱᱟᱣ ᱯᱮ ᱥᱮ ᱮᱞᱵᱟᱢ ᱠᱚ ᱡᱟᱦᱟᱸᱭ ᱥᱩᱴ ᱟᱠᱚ, ᱱᱤᱥᱪᱚᱭ ᱢᱳᱵᱟᱭᱤᱞ ᱛᱮᱫᱚ ᱵᱟᱝ ᱦᱩᱭᱩᱜ ᱜᱮᱭᱟ᱾ ᱮᱞᱵᱟᱢ ᱥᱩᱴ ᱞᱟᱹᱜᱤᱫ ᱛᱮᱫᱚ DSLR camera ᱠᱚᱨᱟᱭᱟᱠᱚ᱾ ᱛᱚ ᱠᱤᱪᱷᱩ ᱦᱚᱲ ᱫᱚ ᱟᱠᱚᱣᱟᱜ ᱫᱤᱢᱟᱜᱽ ᱨᱮ ᱚᱱᱟ ᱵᱚᱞᱚᱱᱟ ᱡᱮ ᱤᱧ ᱮᱞᱵᱟᱢ ᱨᱤᱞᱮᱴᱮᱰ ᱵᱷᱤᱰᱤᱭᱳᱧ ᱵᱮᱱᱟᱭᱟ, ᱛᱚ ᱤᱧ ᱫᱚ ᱡᱷᱚᱛᱚ ᱠᱤᱪᱷᱩ ᱥᱚᱨᱚᱧᱡᱟᱢ ᱠᱚ ᱠᱤᱨᱤᱧ, DSLR camera ᱠᱚ, ᱞᱮᱯᱴᱚᱯ, ᱠᱚᱢᱯᱤᱭᱩᱴᱟᱨ ᱠᱚ, ᱤᱱᱟᱹ ᱠᱚ ᱠᱤᱨᱤᱧ ᱞᱟᱹᱜᱤᱫ ᱛᱮᱫᱚ ᱟᱹᱰᱤ ᱜᱟᱱ ᱜᱮ ᱯᱩᱭᱥᱟᱹ ᱞᱟᱜᱟᱜᱼᱟ᱾ ᱛᱚ ᱮᱢᱱᱤ ᱞᱳ ᱵᱟᱡᱮᱴ ᱨᱮᱱᱟᱜ ᱫᱚ ᱠᱤᱨᱤᱧ ᱫᱟᱲᱮᱭᱟᱜ ᱟᱢ, ᱡᱮᱨᱚᱠᱚᱢ ᱢᱤᱫᱴᱤᱝ ᱢᱳᱵᱟᱭᱤᱞ, ᱵᱚᱭᱟ M1 mic, ᱥᱟᱣᱩᱱᱰ ᱠᱳᱣᱟᱞᱤᱴᱤ ᱞᱟᱹᱜᱤᱫ ᱥᱴᱮᱱᱰ 300 ᱴᱟᱠᱟ ᱨᱮᱱᱟᱜ, 200 ᱴᱟᱠᱟ ᱨᱮᱱᱟᱜ ᱥᱴᱮᱱᱰ ᱦᱟᱛᱟᱣ ᱫᱟᱲᱮᱭᱟᱜ ᱟᱢ, ᱤᱱᱟᱹ ᱥᱚᱵ ᱡᱤᱱᱤᱥ ᱫᱚ ᱦᱟᱛᱟᱣ ᱫᱟᱲᱮᱭᱟᱜ ᱜᱮᱭᱟᱢ᱾ ᱛᱚ ᱤᱭᱩᱴᱩᱵᱽ ᱯᱞᱟᱴᱯᱷᱚᱨᱢ ᱨᱮ ᱠᱟᱹᱢᱤ ᱞᱟᱹᱜᱤᱫ ᱛᱮᱫᱚ ᱯᱩᱭᱥᱟᱹ ᱵᱟᱝ ᱤᱱᱵᱷᱮᱥᱴ ᱟᱯᱮ᱾ ᱤᱭᱩᱴᱩᱵᱽ ᱯᱞᱟᱴᱯᱷᱚᱨᱢ ᱨᱮ ᱠᱟᱹᱢᱤᱭ ᱫᱟᱯᱮ ᱟᱯᱮ ᱢᱳᱵᱟᱭᱤᱞ ᱛᱮᱜᱮ ᱵᱷᱤᱰᱤᱭᱳ ᱵᱷᱟᱹᱜᱤ ᱛᱮᱭᱟᱨᱚᱜᱼᱟ, ᱛᱚ ᱟᱯᱮ ᱢᱳᱵᱟᱭᱤᱞ ᱛᱮᱜᱮ ᱛᱮᱭᱟᱨ ᱯᱮ, ᱵᱟᱠᱷᱟᱱ ᱫᱚ ᱤᱭᱩᱴᱩᱵᱽ ᱨᱮ ᱠᱟᱹᱢᱤᱭ ᱫᱟᱯᱮ ᱦᱚᱭᱛᱳ ᱮᱠᱷᱚᱱᱳ ᱪᱮᱱᱮᱞ ᱟᱹᱣᱨᱤ ᱛᱤᱸᱜᱩ ᱫᱟᱲᱮᱭᱟᱜᱼᱟ ᱯᱮ, ᱚᱱᱟ ᱢᱟᱲᱟᱝ ᱨᱮ ᱡᱩᱫᱤ ᱟᱢ ᱟᱹᱰᱤ ᱜᱟᱱ ᱴᱟᱠᱟ ᱮᱢ ᱤᱱᱵᱷᱮᱥᱴᱟᱢ, ᱛᱟᱦᱚᱞᱮ ᱟᱢ ᱱᱚᱣᱟ ᱴᱟᱠᱟ ᱨᱟᱠᱟᱵ ᱫᱟᱲᱮᱭᱟᱜ ᱟᱢ ᱥᱮ ᱵᱟᱝ, ᱚᱱᱟ ᱨᱮᱱᱟᱜ ᱴᱷᱤᱠᱟᱹᱬ ᱵᱟᱹᱱᱩᱜᱼᱟ᱾ ᱛᱟᱨᱯᱚᱨᱮ ᱟᱢ ᱡᱩᱫᱤ ᱠᱚᱨᱟᱣ ᱮᱫᱟᱢ, ᱱᱤᱛᱚᱜ ᱤᱭᱩᱴᱩᱵᱽ ᱯᱞᱟᱴᱯᱷᱚᱨᱢ ᱨᱮ ᱠᱟᱹᱢᱤᱭᱟᱢ ᱵᱷᱟᱵᱟ ᱟᱠᱟᱫᱟᱢ, ᱯᱷᱟᱥᱴ ᱯᱷᱟᱥᱴ ᱢᱳᱵᱟᱭᱤᱞ ᱛᱮᱜᱮ ᱵᱷᱤᱰᱤᱭᱳ ᱠᱚᱨᱟᱣ ᱠᱟᱛᱮ ᱧᱮᱞ ᱢᱮᱥᱮ, ᱡᱩᱫᱤ ᱪᱮᱫ ᱞᱮᱠᱟ ᱥᱟᱣᱩᱱᱰ ᱠᱳᱣᱟᱞᱤᱴᱤ, ᱪᱮᱫ ᱞᱮᱠᱟ ᱵᱷᱤᱰᱤᱭᱳ ᱨᱮᱱᱟᱜ ᱠᱳᱣᱟᱞᱤᱴᱤ ᱦᱤᱡᱩᱜ ᱠᱟᱱ ᱛᱟᱢᱟ, ᱚᱱᱟ ᱯᱚᱨᱮ ᱯᱚᱨᱮ ᱛᱮᱢ ᱠᱤᱨᱤᱧᱟ᱾ ᱤᱧ ᱵᱟᱝ ᱤᱧ ᱠᱤᱨᱤᱧ ᱞᱮᱭᱟ ᱵᱟᱠᱷᱟᱱ ᱱᱚᱝᱠᱟ ᱫᱚ ᱵᱟᱝ, ᱟᱯᱮ ᱠᱤᱨᱤᱧ ᱟᱯᱮ, ᱟᱯᱮ ᱯᱷᱟᱥᱴ ᱤᱭᱩᱴᱩᱵᱽ ᱨᱮ ᱵᱷᱤᱰᱤᱭᱳ ᱠᱚᱨᱟᱣ ᱞᱮᱯᱮ, ᱠᱚᱨᱟᱣ ᱠᱚᱨᱟᱣ ᱛᱮ ᱟᱯᱮ ᱮᱠᱥᱯᱤᱨᱤᱭᱮᱱᱥ ᱠᱚ ᱦᱮᱡ ᱞᱮᱱ ᱜᱮ, ᱪᱮᱫ ᱞᱮᱠᱟ ᱠᱳᱣᱟᱞᱤᱴᱤ ᱮᱢ ᱞᱮᱠᱷᱟᱱ ᱵᱷᱟᱜᱤᱜᱼᱟ, ᱛᱚ ᱚᱱᱮ ᱚᱱᱟ ᱠᱳᱣᱟᱞᱤᱴᱤ ᱠᱚ ᱟᱯᱮ ᱪᱮᱧᱡᱽ ᱟᱯᱮ᱾ ᱛᱚ ᱯᱷᱟᱥᱴ ᱟᱯᱮ ᱤᱭᱩᱴᱩᱵᱽ ᱨᱮ ᱵᱷᱤᱰᱤᱭᱳ ᱠᱚᱨᱟᱣ ᱦᱩᱭᱩᱜ ᱛᱟᱯᱮᱭᱟ᱾ ᱛᱚᱵᱮ ᱤᱧ ᱟᱯᱮᱧ ᱥᱟᱡᱮᱥᱴ ᱯᱮ, ᱤᱭᱩᱴᱩᱵᱽ ᱨᱮ ᱟᱯᱮ 0 ᱴᱟᱠᱟ ᱤᱱᱵᱷᱮᱥᱴ ᱠᱟᱛᱮ ᱟᱯᱮ ᱱᱚᱰᱮ ᱟᱨᱱᱤᱝ ᱫᱟᱲᱮᱭᱟᱜᱼᱟ ᱯᱮ᱾